ᱱᱚᱣᱟ ᱡᱟᱣᱟ ᱞᱟᱹᱜᱤᱫ ᱛᱮ, ᱠᱟᱨᱢᱟ ᱞᱟᱹᱜᱤᱫ ᱛᱮ ᱛᱤᱱᱟᱹᱜ ᱠᱚ ᱫᱷᱮᱭᱟᱱ ᱠᱮᱜᱼᱟ, ᱟᱹᱰᱤ ᱡᱟᱹᱥᱛᱤ ᱢᱚᱱᱮ ᱠᱚ ᱜᱟᱹᱲᱭᱟᱹᱣ ᱠᱮᱜᱼᱟ᱾ ᱡᱚᱛᱚ ᱟᱹᱛᱩ ᱨᱮ ᱡᱚᱛᱚ ᱠᱩᱲᱤ ᱜᱤᱫᱽᱨᱟᱹ ᱪᱮᱛᱟᱱ ᱠᱩᱞᱦᱤ ᱨᱮ ᱢᱤᱫᱴᱮᱱ ᱟᱠᱷᱲᱟ ᱠᱚ ᱞᱟᱜᱟᱣ ᱠᱟᱫᱟ, ᱛᱟᱞᱟ ᱠᱩᱞᱦᱤ ᱨᱮ ᱢᱤᱫᱴᱮᱱ ᱟᱠᱷᱲᱟ ᱠᱚ ᱞᱟᱜᱟᱣ ᱠᱟᱫᱟ, ᱞᱟᱛᱟᱨ ᱠᱩᱞᱦᱤ ᱨᱮ ᱟᱠᱷᱲᱟ ᱠᱚ ᱞᱟᱜᱟᱣ ᱠᱟᱫᱟ᱾ ᱪᱮᱫᱟᱜ? ᱪᱮᱫᱟᱜ ᱥᱮ ᱚᱸᱰᱮᱱ ᱠᱚ ᱟᱭᱳ ᱦᱚᱲ ᱠᱚ ᱩᱥᱠᱩᱨ ᱠᱮᱫ ᱠᱚᱣᱟ, ᱩᱱᱠᱩ ᱠᱚ ᱢᱮᱛᱟᱜ ᱠᱚᱣᱟ ᱡᱮ, "ᱡᱟᱣᱟ ᱦᱟᱹᱨ ᱯᱮ, ᱠᱟᱨᱢᱟ ᱮᱱᱮᱡ ᱯᱮ᱾" ᱟᱨ ᱥᱚᱵ ᱥᱚᱢᱚᱭ ᱠᱚ ᱢᱮᱛᱟ ᱠᱚᱣᱟ, "ᱢᱟ, ᱮᱱᱮᱡ ᱟᱯᱮ ᱥᱮ ᱵᱟᱝ ᱱᱤᱛ ᱫᱚ?" ᱥᱮᱛᱟᱜ ᱠᱚ ᱢᱮᱛᱟ ᱠᱚᱣᱟ, ᱛᱤᱠᱤᱱ ᱠᱚ ᱢᱮᱛᱟ ᱠᱚᱣᱟ, ᱟᱹᱭᱩᱵ ᱦᱚᱸᱠᱚ ᱢᱮᱛᱟ ᱠᱚᱣᱟ᱾ ᱛᱚᱵᱮ ᱩᱱᱠᱩ ᱠᱩᱲᱤ ᱜᱤᱫᱽᱨᱟᱹ ᱪᱮᱫᱟᱜ ᱡᱟᱣᱟ ᱮᱱᱮᱡ ᱥᱮ ᱠᱟᱨᱢᱟ ᱮᱱᱮᱡ ᱥᱮ ᱢᱚᱱᱮ ᱵᱟᱝ ᱞᱟᱜᱟᱜ ᱛᱟᱠᱚᱣᱟ? ᱢᱮᱱᱠᱷᱟᱱ ᱫᱚᱝ ᱮᱱᱮᱡ ᱞᱟᱹᱜᱤᱫ ᱛᱮᱫᱚ ᱚᱠᱚᱭ ᱦᱚᱸ ᱵᱟᱠᱚ ᱢᱮᱛᱟ ᱠᱚᱣᱟ᱾ ᱠᱷᱟᱹᱞᱤ ᱱᱤᱭᱟᱹ ᱜᱮᱠᱚ ᱢᱮᱱᱟ, "ᱱᱮᱛᱟᱨ ᱵᱟᱠᱚ ᱮᱱᱮᱡ ᱠᱟᱱᱟ᱾" ᱮᱦᱚ ᱪᱤᱠᱟᱹ ᱛᱮᱠᱚ ᱮᱱᱮᱡᱼᱟ? ᱟᱯᱮ ᱩᱱᱠᱩ ᱯᱮ ᱢᱮᱛᱟ ᱠᱚ ᱠᱟᱱᱟ ᱡᱟᱦᱟᱸ ᱛᱤᱥ? ᱢᱤᱫ ᱫᱤᱱ ᱦᱚᱸᱛᱚ ᱵᱟᱯᱮ ᱢᱮᱱ ᱠᱟᱜ ᱠᱚᱣᱟ, ᱟᱯᱱᱟᱨ ᱥᱮᱫ ᱠᱷᱚᱱ ᱵᱟᱯᱮ ᱠᱩᱨᱩᱢᱩᱴᱩ ᱟᱠᱟᱫᱼᱟ, ᱵᱟᱯᱮ ᱯᱨᱮᱠᱴᱤᱥ ᱦᱚᱪᱚ ᱟᱠᱟᱫ ᱠᱚᱣᱟ᱾ ᱡᱟᱦᱟᱸ ᱞᱮᱠᱟ ᱱᱚᱣᱟ ᱠᱟᱨᱢᱟ ᱮᱱᱮᱡ ᱞᱟᱹᱜᱤᱫ ᱛᱮ, ᱡᱟᱣᱟ ᱮᱱᱮᱡ ᱞᱟᱹᱜᱤᱫ ᱛᱮ ᱟᱯᱱᱟᱨ ᱨᱮᱱ ᱠᱩᱲᱤ ᱜᱤᱫᱽᱨᱟᱹ ᱵᱚᱱ ᱵᱷᱮᱡᱟ ᱠᱟᱠᱚ ᱠᱟᱱᱟ, ᱠᱩᱞ ᱠᱟᱠᱚ ᱠᱟᱱᱟ ᱵᱚᱱ, ᱟᱨ ᱱᱚᱝᱠᱟ ᱵᱚᱱ ᱢᱮᱱᱮᱫᱼᱟ ᱡᱮ, "ᱫᱩ ᱵᱤᱴᱤ, ᱫᱩ ᱵᱤᱴᱤ, ᱪᱟᱞᱟᱜ ᱢᱮ, ᱠᱟᱨᱢᱟ ᱮᱱᱮᱡ ᱮᱢ ᱛᱟᱭᱚᱢᱚᱜ ᱠᱟᱱᱟ, ᱡᱟᱣᱟ ᱮᱱᱮᱡ ᱮᱢ ᱛᱟᱭᱚᱢᱚᱜ ᱠᱟᱱᱟ, ᱵᱟᱝ ᱵᱤᱴᱤ, ᱪᱟᱞᱟᱜ ᱵᱤᱴᱤ, ᱪᱟᱞᱟᱜ ᱢᱮᱜᱮ᱾ ᱟᱨ ᱥᱮᱛᱟᱜ ᱫᱚᱯᱮ ᱩᱰᱩᱠ ᱞᱮᱫᱟ ᱥᱮ ᱵᱟ? ᱛᱤᱠᱤᱱ ᱫᱚᱯᱮ ᱩᱰᱩᱠ ᱞᱮᱫᱟ ᱥᱮ ᱵᱟ? ᱟᱹᱭᱩᱵ ᱫᱚᱯᱮ ᱩᱰᱩᱠᱟ ᱥᱮ ᱵᱟ?" ᱱᱚᱝᱠᱟ ᱟᱹᱰᱤ ᱡᱟᱹᱥᱛᱤ ᱵᱚᱱ ᱩᱥᱠᱩᱨᱮᱫ ᱠᱚᱣᱟ, ᱟᱹᱰᱤ ᱡᱟᱹᱥᱛᱤ ᱵᱚᱱ ᱢᱮᱛᱟ ᱠᱚ ᱠᱟᱱᱟ᱾ ᱚᱱᱠᱟ ᱜᱮ ᱡᱩᱫᱤ ᱟᱵᱚᱣᱟᱜ ᱡᱟᱦᱟᱸ ᱟᱥᱚᱞ ᱮᱱᱮᱡ ᱥᱮᱨᱮᱧ ᱠᱟᱱ ᱛᱟᱵᱚᱱᱟ, ᱡᱟᱦᱟᱸ ᱫᱚᱝ, ᱞᱟᱜᱽᱲᱮ, ᱵᱟᱦᱟ, ᱥᱚᱦᱨᱟᱭ, ᱱᱚᱣᱟ ᱠᱚ ᱞᱟᱹᱜᱤᱫ ᱡᱩᱫᱤ ᱟᱯᱱᱟᱨ ᱨᱮᱱ ᱠᱩᱲᱤ ᱜᱤᱫᱽᱨᱟᱹ ᱵᱚᱱ ᱩᱥᱠᱩᱨ ᱠᱮᱠᱚᱣᱟ, ᱚᱱᱟ ᱞᱟᱹᱜᱤᱫ ᱡᱩᱫᱤ ᱵᱚᱱ ᱯᱨᱳᱛᱥᱟᱦᱤᱛ ᱠᱮᱠᱚᱣᱟ ᱵᱚᱱ, ᱢᱮᱱ ᱠᱮᱠᱚᱣᱟ ᱵᱚᱱ, ᱛᱚ ᱯᱟᱞᱮ ᱱᱤᱛ ᱫᱷᱟᱹᱵᱤᱡ ᱫᱚ ᱟᱵᱚ ᱫᱚ ᱵᱟᱵᱚᱱ ᱨᱟᱜ ᱵᱟᱲᱟ ᱠᱮᱭᱟ ᱡᱮ ᱟᱵᱚᱣᱟᱜ ᱫᱚᱝ, ᱞᱟᱜᱽᱲᱮ, ᱵᱟᱦᱟ, ᱥᱚᱦᱨᱟᱭ ᱮᱱᱮᱡ ᱥᱮᱨᱮᱧ ᱟᱫᱚᱜ ᱠᱟᱱ ᱛᱟᱵᱚᱱᱟ᱾ ᱢᱮᱱᱠᱷᱟᱱ ᱵᱟᱝ, ᱱᱚᱣᱟ ᱡᱟᱦᱟᱸ ᱠᱟᱨᱢᱟ ᱯᱚᱨᱚᱵᱽ ᱠᱟᱱᱟ, ᱡᱟᱦᱟᱸ ᱡᱟᱣᱟ ᱯᱚᱨᱚᱵᱽ ᱠᱟᱱᱟ, ᱚᱱᱟ ᱞᱟᱹᱜᱤᱫ ᱫᱚ ᱟᱯᱱᱟᱨ ᱨᱮᱱ ᱠᱩᱲᱤ ᱜᱤᱫᱽᱨᱟᱹ ᱟᱹᱰᱤ ᱡᱟᱹᱥᱛᱤ ᱵᱚᱱ ᱢᱮᱛᱟ ᱠᱚ ᱠᱟᱱᱟ, "ᱢᱟ, ᱛᱤᱥ ᱯᱮ ᱦᱟᱹᱨᱟ ᱥᱮ ᱵᱟᱯᱮ ᱦᱟᱹᱨᱟ ᱡᱟᱣᱟ? ᱟᱨ ᱩᱠᱩᱨ ᱯᱮ ᱮᱱᱮᱡ ᱠᱟᱱᱟ ᱥᱮ ᱵᱟ? ᱵᱟᱯᱮ ᱡᱩᱛ ᱦᱚᱪᱚᱭᱮᱫᱼᱟ, ᱱᱚᱝᱠᱟ ᱥᱮᱨᱮᱧ ᱯᱮ, ᱦᱟᱱᱠᱟ ᱥᱮᱨᱮᱧ ᱯᱮ᱾" ᱡᱟᱦᱟᱸ ᱞᱮᱠᱟ ᱟᱠᱚᱨᱮᱱ ᱜᱚᱜᱚ ᱛᱟᱠᱚ, ᱡᱟᱦᱟᱸ ᱞᱮᱠᱟ ᱩᱱᱠᱩ ᱜᱤᱫᱽᱨᱟᱹ ᱠᱚ ᱦᱚᱨᱦᱚ ᱠᱟᱠᱚ ᱠᱟᱱᱟ, ᱟᱨ ᱵᱟᱠᱚ ᱡᱩᱛ ᱦᱚᱪᱚᱭᱮᱫ ᱠᱷᱟᱡ ᱚᱱᱟ ᱠᱚ ᱞᱟᱹᱭ ᱟᱠᱚ ᱠᱟᱱᱟ, ᱛᱟᱲᱟᱢ ᱦᱚᱸᱠᱚ ᱞᱟᱹᱭ ᱟᱠᱚ ᱠᱟᱱᱟ᱾ ᱱᱚᱣᱟ ᱡᱤᱱᱤᱥ ᱜᱮ ᱡᱩᱫᱤ ᱟᱵᱚ ᱫᱚᱝ, ᱞᱟᱜᱽᱲᱮ, ᱵᱟᱦᱟ, ᱥᱚᱦᱨᱟᱭ ᱞᱟᱹᱜᱤᱫ ᱛᱮ ᱡᱩᱫᱤ ᱵᱚ ᱟᱯᱱᱟᱨ ᱠᱮᱭᱟ ᱱᱚᱣᱟ ᱱᱤᱭᱚᱢ ᱜᱮ, ᱛᱚᱵᱮ ᱠᱷᱟᱱ ᱫᱚ ᱟᱵᱚᱨᱮᱱ ᱠᱩᱲᱤ ᱜᱤᱫᱽᱨᱟᱹ ᱫᱚᱝ, ᱞᱟᱜᱽᱲᱮ, ᱵᱟᱦᱟ, ᱥᱚᱦᱨᱟᱭ ᱮᱱᱮᱡ ᱞᱟᱹᱜᱤᱫ ᱛᱮ ᱟᱹᱰᱤ ᱡᱟᱹᱥᱛᱤ ᱠᱚ ᱠᱩᱨᱩᱢᱩᱴᱩ ᱠᱮᱛᱟ ᱵᱚᱱᱟ᱾ ᱪᱮᱫᱟᱜ ᱥᱮ ᱩᱱᱠᱩ ᱚᱱᱟᱨᱮ ᱢᱚᱱᱮ ᱠᱚ ᱞᱟᱜᱟᱣ ᱠᱮᱭᱟ᱾ ᱟᱨ ᱱᱤᱛᱚᱜ ᱡᱮᱢᱚᱱ ᱠᱟᱨᱢᱟ ᱮᱱᱮᱡ ᱞᱟᱹᱜᱤᱫ ᱛᱮ, ᱡᱟᱣᱟ ᱮᱱᱮᱡ ᱞᱟᱹᱜᱤᱫ ᱛᱮ ᱡᱟᱦᱟᱸ ᱞᱮᱠᱟ ᱢᱚᱱᱮ ᱠᱚ ᱞᱟᱜᱟᱣ ᱠᱟᱫᱟ, ᱪᱮᱫᱟᱜ ᱠᱚ ᱞᱟᱜᱟᱣ ᱠᱟᱫᱟ? ᱪᱮᱫᱟᱜ ᱥᱮ ᱟᱡᱨᱮᱱ ᱜᱚᱜᱚ, ᱟᱡᱨᱮᱱ ᱵᱟᱵᱟ, ᱟᱡᱨᱮᱱ ᱫᱟᱫᱟ ᱥᱮ ᱟᱡᱨᱮᱱ ᱜᱚᱲᱚᱢ ᱟᱭᱳ, ᱩᱱᱠᱩ ᱟᱹᱰᱤ ᱡᱟᱹᱥᱛᱤ ᱱᱚᱣᱟ ᱨᱮ ᱯᱨᱳᱛᱥᱟᱦᱤᱛ ᱠᱚ ᱮᱢᱟ ᱠᱚ ᱠᱟᱱᱟ, ᱢᱮᱛᱟ ᱠᱚ ᱠᱟᱱᱟ ᱠᱚ, "ᱮᱱᱮᱡ ᱯᱮ, ᱦᱟᱹᱨ ᱟᱯᱮ ᱥᱮ ᱵᱟ, ᱠᱟᱹᱴᱷᱤᱱ ᱱᱮᱥ ᱫᱚ ᱵᱟᱯᱮ ᱦᱟᱹᱨ᱾" ᱟᱨ ᱢᱟ ᱮᱱᱮᱡ ᱯᱮ, ᱛᱤ ᱨᱮᱯᱮ ᱮᱱᱮᱡᱼᱟ, ᱥᱮᱛᱟᱜ ᱫᱚᱯᱮ ᱩᱰᱩᱠᱟ ᱥᱮ ᱵᱟᱝ, ᱛᱤᱠᱤᱱ ᱥᱮᱫ ᱯᱮ ᱩᱰᱩᱠ, ᱚᱱᱠᱟ ᱟᱹᱰᱤ ᱡᱟᱹᱥᱛᱤ ᱠᱚ ᱢᱮᱛᱟᱣᱟᱠᱚ ᱠᱟᱱᱟ᱾ ᱚᱱᱠᱟ ᱜᱮ ᱡᱩᱫᱤ ᱟᱵᱚᱣᱟᱜ ᱞᱟᱹᱜᱤᱫ ᱛᱮ ᱡᱩᱫᱤ ᱠᱚ ᱢᱮᱱ ᱠᱮᱠᱚᱣᱟ, ᱰᱮᱞᱤ ᱡᱩᱫᱤ ᱚᱱᱟ ᱠᱚ ᱮᱱᱮᱡ ᱦᱚᱪᱚ ᱠᱮᱠᱚᱣᱟ ᱠᱚ ᱟᱹᱭᱩᱵ ᱵᱤᱨ ᱥᱚᱢᱚᱭ, ᱛᱚᱵᱮ ᱪᱮᱫᱟᱜ ᱟᱵᱚᱣᱟᱜ ᱟᱹᱨᱤᱪᱟᱹᱞᱤ ᱵᱟᱧᱪᱟᱣ ᱵᱟᱝ ᱛᱟᱦᱮᱸ ᱠᱚᱜᱼᱟ? ᱛᱚᱵᱮ ᱢᱤᱫᱴᱮᱱ ᱫᱟᱫᱟ ᱦᱚᱲ ᱤᱧ ᱱᱚᱣᱟ ᱵᱟᱵᱚᱫ ᱛᱮ ᱠᱩᱞᱤ ᱠᱤᱫᱤᱧᱟ ᱡᱮ ᱱᱤᱛᱚᱜ ᱡᱟᱦᱟᱸ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱡᱟᱦᱟᱸ ᱫᱚ ᱡᱟᱣᱟ ᱠᱚ ᱮᱱᱮᱡ ᱠᱟᱱᱟ, ᱡᱟᱦᱟᱸ ᱫᱚ ᱠᱟᱨᱢᱟ ᱠᱚ ᱮᱱᱮᱡ ᱠᱟᱱᱟ, ᱚᱱᱟ ᱫᱚ ᱟᱵᱚᱣᱟᱜ ᱠᱟᱱ ᱜᱮᱭᱟ ᱥᱮ ᱵᱟᱝ ᱠᱟᱱᱟ? ᱚᱱᱟ ᱨᱮᱫᱚ ᱪᱮᱫᱟᱜ ᱵᱟᱢ ᱢᱟᱱᱟᱭᱮᱫ ᱠᱚᱣᱟ? ᱛᱚᱵᱮ ᱤᱧ ᱢᱮᱱ ᱥᱟᱱᱟᱧᱟ ᱡᱮ ᱱᱚᱣᱟ ᱦᱚᱸ ᱟᱵᱚ ᱥᱟᱱᱛᱟᱞ ᱦᱚᱯᱚᱱᱟᱜ ᱫᱚ ᱵᱟᱝ ᱠᱟᱱᱟ᱾ ᱟᱨ ᱦᱩᱭ ᱫᱟᱲᱮᱭᱟᱜᱼᱟ ᱠᱟᱱᱟ, ᱚᱱᱟ ᱫᱚ ᱩᱱᱟᱹᱜ ᱵᱮᱥᱛᱮ ᱵᱟᱹᱧ ᱵᱟᱰᱟᱭ ᱠᱟᱫᱟ, ᱢᱮᱱᱠᱷᱟᱱ ᱦᱮᱸ, ᱟᱞᱮ ᱮᱨᱤᱭᱟ ᱨᱮᱫᱚ, ᱟᱞᱮ ᱱᱚᱣᱟ ᱫᱩᱢᱠᱟ ᱮᱨᱤᱭᱟ ᱨᱮᱫᱚ ᱞᱟᱦᱟ ᱫᱚ ᱵᱟᱠᱚ ᱮᱱᱮᱡ ᱠᱟᱱ ᱛᱟᱦᱮᱱᱟ ᱠᱟᱨᱢᱟ ᱫᱚ, ᱮᱠᱟᱞ ᱜᱮ ᱵᱟᱠᱚ ᱮᱱᱮᱡ ᱠᱟᱱ ᱛᱟᱦᱮᱱᱟ᱾ ᱟᱨ ᱱᱮᱛᱟᱨ ᱥᱩᱨ ᱫᱤᱱ ᱠᱷᱚᱱᱟᱜ ᱮᱴᱟᱜ ᱥᱮᱫ ᱠᱷᱚᱱ ᱧᱮᱞ ᱧᱮᱞ ᱛᱮ ᱱᱚᱛᱮ ᱠᱚ ᱮᱱᱮᱡ ᱠᱟᱱᱟ᱾ ᱢᱮᱱᱠᱷᱟᱱ ᱦᱮᱸ, ᱱᱚᱣᱟ ᱫᱚ ᱠᱟᱱ ᱜᱮᱭᱟ ᱡᱮ ᱱᱚᱣᱟ ᱫᱚ ᱟᱹᱫᱤᱵᱟᱹᱥᱤ ᱦᱚᱸ ᱠᱚ ᱢᱟᱱᱟᱣ ᱛᱟᱦᱮᱱ ᱜᱮᱭᱟ᱾ ᱡᱮᱢᱚᱱ ᱨᱟᱸᱪᱤ ᱨᱮᱱ ᱠᱚ ᱢᱟᱱᱟᱣ ᱛᱟᱦᱮᱱᱟ, ᱢᱩᱱᱰᱟᱹ ᱠᱚ ᱢᱟᱱᱟᱣ ᱛᱟᱦᱮᱱᱟ, ᱩᱨᱟᱹᱣ ᱠᱚ ᱢᱟᱱᱟᱣ ᱛᱟᱦᱮᱱᱟ, ᱦᱳ ᱠᱚ ᱢᱟᱱᱟᱣ ᱛᱟᱦᱮᱱᱟ, ᱩᱱᱠᱩ ᱫᱚ ᱟᱠᱚᱣᱟᱜ ᱱᱚᱣᱟ ᱟᱹᱨᱤᱪᱟᱹᱞᱤ ᱛᱟᱞᱟ ᱨᱮᱜᱮ ᱢᱮᱱᱟᱜᱼᱟ᱾ ᱟᱨ ᱦᱮᱸ, ᱱᱚᱣᱟ ᱡᱟᱦᱟᱸ ᱠᱟᱨᱢᱟ ᱯᱚᱨᱚᱵᱽ ᱠᱟᱱᱟ, ᱡᱟᱣᱟ ᱯᱚᱨᱚᱵᱽ ᱠᱟᱱᱟ, ᱱᱚᱣᱟ ᱫᱚ ᱯᱨᱟᱠᱨᱤᱛᱤ ᱥᱟᱞᱟᱜ ᱜᱮ ᱡᱚᱯᱲᱟᱣ ᱢᱮᱱᱟᱜᱼᱟ᱾ ᱱᱚᱣᱟ ᱨᱮᱱ ᱫᱚ ᱡᱟᱦᱟᱸᱭ ᱵᱚᱸᱜᱟ ᱫᱚ ᱵᱟᱹᱱᱩᱭᱟ, ᱢᱩᱴᱷᱟᱹᱱ ᱫᱚ ᱵᱟᱹᱱᱩᱭᱟ᱾ ᱱᱚᱣᱟ ᱫᱚ ᱡᱟᱦᱟᱸ ᱫᱚ ᱚᱱᱟᱨᱮ ᱦᱚᱲᱮᱡ ᱠᱚ ᱮᱨᱟ, ᱡᱚᱱᱰᱨᱟ ᱠᱚ ᱮᱨᱟ, ᱡᱟᱦᱟᱸ ᱫᱚ ᱡᱟᱣᱟ ᱰᱟᱹᱞᱤ ᱨᱮ, ᱟᱨ ᱚᱱᱟ ᱦᱟᱨᱟᱜᱼᱟ, ᱟᱨ ᱚᱱᱟ ᱜᱮᱠᱚ ᱵᱚᱸᱜᱟᱣᱟᱜᱼᱟ᱾ ᱢᱟᱱᱮ ᱯᱨᱟᱠᱨᱤᱛᱤ ᱯᱩᱡᱟᱹ ᱠᱟᱱ ᱜᱮᱭᱟ, ᱫᱟᱨᱮ ᱱᱟᱹᱲᱤ ᱨᱮᱱᱟᱜ ᱵᱚᱸᱜᱟ ᱵᱩᱨᱩ ᱠᱟᱱ ᱜᱮᱭᱟ᱾ ᱚᱱᱟ ᱤᱭᱟᱹᱛᱮ ᱱᱚᱣᱟ ᱫᱚ ᱥᱟᱨᱱᱟ ᱫᱷᱚᱨᱚᱢ ᱨᱮᱠᱚ ᱞᱮᱠᱷᱟ ᱢᱤᱫ ᱟᱠᱟᱫ ᱜᱮᱭᱟ᱾ ᱚᱱᱟ ᱤᱭᱟᱹᱛᱮ ᱤᱧ ᱫᱚ ᱡᱟᱹᱥᱛᱤ ᱚᱱᱟᱨᱮ ᱵᱟᱹᱧ ᱢᱮᱱ ᱛᱟᱦᱮᱱᱟ, ᱢᱮᱱᱠᱷᱟᱱ ᱦᱮᱸ, ᱱᱚᱣᱟ ᱫᱚ ᱡᱟᱹᱨᱩᱲᱤᱧ ᱢᱮᱱᱟ ᱡᱮ ᱱᱚᱣᱟ ᱫᱚ ᱟᱵᱚ ᱥᱟᱱᱛᱟᱞ ᱦᱚᱯᱚᱱᱟᱜ ᱫᱚ ᱯᱟᱞᱮ ᱱᱚᱣᱟ ᱫᱚ ᱵᱟᱝ ᱠᱟᱱᱟ, ᱩᱱᱠᱩ ᱥᱮᱱ ᱠᱷᱚᱱ ᱜᱮ ᱦᱮᱡ ᱟᱠᱟᱱᱟ, ᱮᱴᱟᱜ ᱟᱹᱫᱤᱵᱟᱹᱥᱤ ᱥᱮᱫ ᱠᱷᱚᱱ ᱦᱮᱡ ᱟᱠᱟᱱᱟ᱾ ᱛᱚ ᱚᱱᱟ ᱤᱭᱟᱹᱛᱮ ᱱᱚᱣᱟ ᱫᱚᱨᱠᱟᱨ ᱢᱮᱱᱟᱜᱼᱟ ᱡᱮ ᱱᱚᱣᱟ ᱫᱚ ᱪᱟᱦᱮ ᱵᱚᱱ ᱢᱟᱱᱟᱣ ᱪᱟᱦᱮ ᱵᱟᱵᱚᱱ ᱢᱟᱱᱟᱣ, ᱢᱮᱱᱠᱷᱟᱱ ᱟᱵᱚᱣᱟᱜ ᱫᱚ ᱟᱥᱚᱞ ᱫᱚ ᱠᱟᱱᱟ ᱫᱚᱝ, ᱞᱟᱜᱽᱲᱮ, ᱵᱟᱦᱟ, ᱥᱚᱦᱨᱟᱭ᱾ ᱟᱨ ᱥᱚᱦᱨᱟᱭ ᱯᱚᱨᱚᱵᱽ, ᱵᱟᱦᱟ ᱯᱚᱨᱚᱵᱽ, ᱢᱟᱜ ᱢᱚᱬᱮ, ᱢᱟᱜᱽ ᱵᱚᱸᱜᱟ, ᱱᱚᱜᱼᱚ ᱱᱤᱭᱟᱹ ᱠᱚ ᱠᱟᱱᱟ ᱟᱥᱚᱞ ᱫᱚ᱾ ᱚᱱᱟ ᱠᱚ ᱟᱵᱚ ᱫᱚ ᱵᱟᱧᱪᱟᱣ ᱦᱩᱭᱩᱜ ᱛᱟᱵᱚᱱᱟ᱾ ᱥᱟᱱᱛᱟᱞ ᱫᱚ ᱠᱟᱨᱢᱟ ᱛᱮᱫᱚ ᱵᱟᱵᱚᱱ ᱩᱨᱩᱢᱚᱜ ᱛᱟᱦᱮᱸᱜᱼᱟ, ᱥᱟᱱᱛᱟᱞ ᱫᱚ ᱵᱟᱦᱟ ᱛᱮᱵᱚᱱ ᱩᱨᱩᱢᱚᱜ ᱛᱟᱦᱮᱱᱟ, ᱥᱚᱦᱨᱟᱭ ᱛᱮᱵᱚᱱ ᱩᱨᱩᱢᱚᱜ ᱛᱟᱦᱮᱱᱟ, ᱡᱟᱱᱛᱷᱟᱲ ᱛᱮᱵᱚᱱ ᱩᱨᱩᱢᱚᱜ ᱛᱟᱦᱮᱱᱟ, ᱦᱟᱹᱨᱭᱟᱹᱲᱤ ᱛᱮᱵᱚᱱ ᱩᱨᱩᱢᱚᱜ ᱛᱟᱦᱮᱱᱟ᱾ ᱟᱵᱚ ᱫᱚ ᱫᱚᱝ ᱮᱱᱮᱡ ᱛᱮᱵᱚᱱ ᱩᱨᱩᱢᱚᱜ ᱛᱟᱦᱮᱱᱟ, ᱞᱟᱜᱽᱲᱮ ᱮᱱᱮᱡ ᱛᱮᱵᱚᱱ ᱩᱨᱩᱢᱚᱜ ᱛᱟᱦᱮᱱᱟ, ᱵᱟᱦᱟ ᱮᱱᱮᱡ ᱛᱮᱵᱚᱱ ᱩᱨᱩᱢᱚᱜ ᱛᱟᱦᱮᱱᱟ, ᱥᱚᱦᱨᱟᱭ ᱮᱱᱮᱡ ᱛᱮᱵᱚᱱ ᱩᱨᱩᱢᱚᱜ ᱛᱟᱦᱮᱱᱟ᱾ ᱛᱚ ᱚᱱᱟ ᱤᱭᱟᱹᱛᱮ ᱟᱵᱚ ᱫᱚ ᱥᱟᱱᱟᱢ ᱠᱷᱚᱱ ᱡᱟᱹᱥᱛᱤ ᱫᱚ ᱵᱟᱧᱪᱟᱣ ᱫᱚᱦᱚ ᱞᱟᱹᱠᱛᱤ ᱠᱟᱱᱟ ᱫᱚᱝ ᱮᱱᱮᱡ, ᱵᱟᱦᱟ ᱮᱱᱮᱡ, ᱥᱚᱦᱨᱟᱭ ᱮᱱᱮᱡ, ᱞᱟᱜᱽᱲᱮ ᱮᱱᱮᱡ, ᱫᱩᱨᱩᱢᱡᱟᱜ ᱮᱱᱮᱡ, ᱱᱚᱣᱟ ᱠᱚ ᱟᱵᱚ ᱫᱚ ᱵᱟᱧᱪᱟᱣ ᱫᱚᱦᱚ ᱞᱟᱹᱠᱛᱤ ᱠᱟᱱᱟ᱾ ᱛᱚ ᱚᱱᱟ ᱤᱭᱟᱹᱛᱮ ᱟᱵᱚᱨᱮᱱ ᱠᱩᱲᱤ ᱜᱤᱫᱽᱨᱟᱹ ᱦᱚᱸ ᱥᱮ ᱠᱚᱲᱟ ᱜᱤᱫᱽᱨᱟᱹ ᱦᱚᱸ ᱚᱱᱟ ᱠᱚᱨᱮ ᱟᱵᱚ ᱩᱥᱠᱩᱨ ᱞᱟᱹᱠᱛᱤ ᱠᱟᱱᱟ, ᱥᱮ ᱚᱱᱟ ᱠᱚᱨᱮ ᱟᱵᱚ ᱞᱟᱦᱟ ᱞᱟᱹᱠᱛᱤ ᱠᱟᱱᱟ, ᱟᱨ ᱚᱱᱟ ᱠᱚᱨᱮᱱᱟᱜ ᱯᱨᱮᱠᱴᱤᱥ ᱞᱟᱹᱠᱛᱤ ᱠᱟᱱᱟ᱾ ᱱᱤᱛᱚᱜ ᱡᱮᱢᱚᱱ 6 ᱫᱤᱱ ᱠᱷᱚᱱ, 6-7 ᱫᱤᱱ ᱠᱷᱚᱱ ᱦᱩᱭ ᱫᱟᱲᱮᱭᱟᱜᱼᱟ ᱡᱟᱦᱟᱸ ᱨᱮᱫᱚ ᱡᱮ 2 ᱦᱟᱯᱛᱟ ᱠᱷᱚᱱ ᱦᱚᱸ ᱚᱸᱰᱮ ᱡᱟᱣᱟ ᱠᱚ ᱮᱱᱮᱡ ᱠᱟᱱᱟ, ᱠᱟᱨᱢᱟ ᱠᱚ ᱮᱱᱮᱡ ᱠᱟᱱᱟ᱾ ᱟᱨ ᱟᱠᱚᱨᱮᱱ ᱜᱚ-ᱵᱟᱵᱟ ᱩᱱᱠᱩ ᱠᱚ ᱦᱚᱨᱦᱚ ᱠᱟᱠᱚ ᱠᱟᱱᱟ, ᱵᱟᱠᱚ ᱡᱩᱛ ᱦᱚᱪᱚᱭᱮᱫᱼᱟ, ᱚᱱᱟ ᱨᱮᱠᱚ ᱞᱟᱹᱭ ᱟᱠᱚ ᱠᱟᱱᱟ ᱠᱚ᱾ ᱢᱮᱱᱠᱷᱟᱱ ᱱᱚᱣᱟ ᱜᱮ ᱡᱩᱫᱤ ᱟᱵᱚ ᱥᱚᱦᱨᱟᱭ ᱠᱷᱚᱱ ᱞᱟᱦᱟ ᱠᱷᱚᱱ, ᱡᱩᱫᱤ 10 ᱫᱤᱱ ᱞᱟᱦᱟ ᱠᱷᱚᱱ ᱡᱩᱫᱤ ᱵᱚᱱ ᱮᱱᱮᱡ ᱠᱚᱜᱼᱟ ᱥᱚᱦᱨᱟᱭ, ᱟᱨ ᱚᱸᱰᱮ ᱟᱵᱚᱨᱮᱱ ᱟᱭᱳᱼᱵᱟᱵᱟ ᱡᱩᱫᱤ ᱠᱚ ᱞᱟᱹᱭ ᱵᱚᱱ ᱠᱮᱭᱟ, ᱠᱟᱹᱴᱤᱡ ᱠᱟᱹᱴᱤᱡ ᱜᱤᱫᱽᱨᱟᱹ ᱠᱚ ᱢᱮᱱ ᱠᱮᱠᱚ ᱠᱮᱭᱟ, "ᱪᱮᱫ ᱵᱟᱯᱮ ᱪᱟᱞᱟᱜᱼᱟ ᱫᱩ? ᱪᱟᱞᱟᱜ ᱯᱮ ᱮᱱᱮᱡ ᱞᱟᱹᱜᱤᱫ, ᱥᱚᱦᱨᱟᱭ ᱮᱱᱮᱡ ᱞᱟᱹᱜᱤᱫ᱾" ᱥᱮ ᱚᱱᱠᱟ ᱜᱮ ᱡᱩᱫᱤ ᱵᱟᱯᱞᱟ ᱥᱤᱡᱮᱱ ᱦᱮᱡ ᱮᱱᱟ, ᱛᱚ ᱩᱱ ᱨᱮᱦᱚᱸ ᱡᱩᱫᱤ ᱵᱟᱯᱞᱟ ᱚᱠᱚᱭᱟᱜ ᱢᱮᱱᱟᱜᱼᱟ, ᱚᱱᱟ ᱠᱷᱚᱱ ᱞᱟᱦᱟ ᱠᱷᱚᱱ ᱡᱩᱫᱤ ᱫᱚᱝ ᱮᱱᱮᱡ ᱞᱟᱹᱜᱤᱫ ᱛᱮ ᱚᱸᱰᱮ ᱟᱠᱷᱲᱟ ᱨᱮᱠᱚ ᱵᱷᱮᱡᱟ ᱠᱮᱵᱚᱱ ᱠᱮᱭᱟ, ᱚᱸᱰᱮ ᱡᱩᱫᱤ ᱜᱚ-ᱵᱟᱵᱟ ᱡᱩᱫᱤ ᱠᱚ ᱚᱸᱰᱮ ᱠᱚ ᱦᱚᱨᱦᱚ ᱠᱟᱵᱚᱱ ᱠᱮᱭᱟ, ᱥᱮ ᱚᱸᱰᱮ ᱠᱚ ᱞᱟᱹᱭ ᱟᱵᱚᱱ ᱠᱮᱭᱟ, ᱜᱚᱜᱚ ᱛᱟᱠᱚ ᱚᱸᱰᱮ ᱠᱚ ᱮᱱᱮᱡ ᱠᱚᱜᱼᱟ ᱠᱚ ᱟᱠᱚ ᱦᱚᱸ, ᱟᱨ ᱥᱮᱨᱮᱧ ᱦᱚᱸ ᱡᱩᱫᱤ ᱠᱚ ᱞᱟᱹᱭ ᱠᱮᱭᱟ, ᱛᱚ ᱛᱤᱱᱟᱹᱜ ᱢᱚᱡᱽ ᱟᱵᱚᱣᱟᱜ ᱟᱹᱨᱤᱪᱟᱹᱞᱤ ᱵᱟᱧᱪᱟᱣ ᱛᱟᱦᱮᱸ ᱠᱚᱜᱼᱟ᱾ ᱢᱮᱱᱠᱷᱟᱱ ᱵᱟᱝ, ᱚᱱᱟ ᱞᱟᱹᱜᱤᱫ ᱛᱮᱫᱚ ᱜᱚ-ᱵᱟᱵᱟ ᱛᱟᱠᱚᱣᱟᱜ ᱦᱚᱸ ᱫᱷᱮᱭᱟᱱ ᱫᱚ ᱵᱟᱹᱱᱩᱜᱼᱟ᱾ ᱠᱷᱟᱹᱞᱤ ᱠᱚ ᱢᱮᱱᱟ ᱡᱮ ᱱᱮᱛᱟᱨ ᱠᱩᱲᱤ ᱜᱤᱫᱽᱨᱟᱹ ᱵᱟᱠᱚ ᱫᱷᱮᱭᱟᱱᱮᱜᱼᱟ, ᱱᱮᱛᱟᱨ ᱠᱚᱲᱟ ᱜᱤᱫᱽᱨᱟᱹ ᱵᱟᱠᱚ ᱫᱷᱮᱭᱟᱱᱮᱜᱼᱟ᱾ ᱢᱮᱱᱠᱷᱟᱱ ᱩᱱᱠᱩ ᱯᱮ ᱫᱷᱮᱭᱟᱱ ᱦᱚᱪᱚ ᱠᱚᱣᱟ ᱛᱚᱵᱮ ᱛᱚ᱾ ᱧᱮᱞ ᱯᱮ ᱛᱤᱱᱟᱹᱜ ᱠᱚ ᱫᱷᱮᱭᱟᱱ ᱠᱮᱜᱼᱟ ᱱᱤᱛᱚᱜ ᱱᱚᱣᱟ ᱡᱟᱣᱟ ᱞᱟᱹᱜᱤᱫ ᱛᱮ, ᱠᱟᱨᱢᱟ ᱞᱟᱹᱜᱤᱫ ᱛᱮ ᱛᱤᱱᱟᱹᱜ ᱠᱚ ᱫᱷᱮᱭᱟᱱ ᱠᱮᱜᱼᱟ, ᱟᱹᱰᱤ ᱡᱟᱹᱥᱛᱤ ᱢᱚᱱᱮ ᱠᱚ ᱜᱟᱹᱲᱭᱟᱹᱣ ᱠᱮᱜᱼᱟ᱾ ᱡᱚᱛᱚ ᱟᱛᱳ ᱨᱮ ᱡᱚᱛᱚ ᱠᱩᱲᱤ ᱜᱤᱫᱽᱨᱟᱹ ᱪᱮᱛᱟᱱ ᱠᱩᱞᱦᱤ ᱨᱮ ᱢᱤᱫᱴᱮᱱ ᱟᱠᱷᱲᱟ ᱠᱚ ᱞᱟᱜᱟᱣ ᱠᱟᱫᱟ, ᱛᱟᱞᱟ ᱠᱩᱞᱦᱤ ᱨᱮ ᱢᱤᱫᱴᱮᱱ ᱟᱠᱷᱲᱟ ᱠᱚ ᱞᱟᱜᱟᱣ ᱠᱟᱫᱟ, ᱞᱟᱛᱟᱨ ᱠᱩᱞᱦᱤ ᱨᱮ ᱟᱠᱷᱲᱟ ᱠᱚ ᱞᱟᱜᱟᱣ ᱠᱟᱫᱟ᱾ ᱪᱮᱫᱟᱜ? ᱪᱮᱫᱟᱜ ᱥᱮ ᱚᱸᱰᱮᱱ ᱠᱚ ᱟᱭᱳ ᱦᱚᱲ ᱠᱚ ᱩᱥᱠᱩᱨ ᱠᱮᱫ ᱠᱚᱣᱟ, ᱩᱱᱠᱩ ᱠᱚ ᱢᱮᱛᱟᱜ ᱠᱚᱣᱟ ᱡᱮ ᱡᱟᱣᱟ ᱦᱟᱹᱨ ᱯᱮ, ᱠᱟᱨᱢᱟ ᱮᱱᱮᱡ ᱯᱮ᱾ ᱟᱨ ᱥᱚᱵ ᱥᱚᱢᱚᱭ ᱠᱚ ᱢᱮᱛᱟ ᱠᱚᱣᱟ, "ᱢᱟ ᱮᱱᱮᱡ ᱟᱯᱮ ᱥᱮ ᱵᱟᱝ ᱱᱤᱛ ᱫᱚ?" ᱥᱮᱛᱟᱜ ᱠᱚ ᱢᱮᱛᱟ ᱠᱚᱣᱟ, ᱛᱤᱠᱤᱱ ᱠᱚ ᱢᱮᱛᱟ ᱠᱚᱣᱟ, ᱟᱹᱭᱩᱵ ᱦᱚᱸᱠᱚ ᱢᱮᱛᱟ ᱠᱚᱣᱟ᱾ ᱛᱚᱵᱮ ᱩᱱᱠᱩ ᱠᱩᱲᱤ ᱜᱤᱫᱽᱨᱟᱹ ᱪᱮᱫᱟᱜ ᱡᱟᱣᱟ ᱮᱱᱮᱡ ᱥᱮ ᱠᱟᱨᱢᱟ ᱮᱱᱮᱡ ᱥᱮ ᱢᱚᱱᱮ ᱵᱟᱝ ᱞᱟᱜᱟᱜ ᱛᱟᱠᱚᱣᱟ? ᱢᱮᱱᱠᱷᱟᱱ ᱫᱚᱝ ᱮᱱᱮᱡ ᱞᱟᱹᱜᱤᱫ ᱛᱮᱫᱚ ᱚᱠᱚᱭ ᱦᱚᱸ ᱵᱟᱠᱚ ᱢᱮᱛᱟ ᱠᱚᱣᱟ᱾ ᱠᱷᱟᱹᱞᱤ ᱱᱤᱭᱟᱹ ᱜᱮᱠᱚ ᱢᱮᱱᱟ, "ᱱᱮᱛᱟᱨ ᱵᱟᱠᱚ ᱮᱱᱮᱡ ᱠᱟᱱᱟ᱾" ᱮᱦᱚ ᱪᱤᱠᱟᱹ ᱛᱮᱠᱚ ᱮᱱᱮᱡᱼᱟ? ᱟᱯᱮ ᱩᱱᱠᱩ ᱯᱮ ᱢᱮᱛᱟ ᱠᱚ ᱠᱟᱱᱟ ᱡᱟᱦᱟᱸ ᱛᱤᱥ? ᱢᱤᱫ ᱫᱤᱱ ᱦᱚᱸᱛᱚ ᱵᱟᱯᱮ ᱢᱮᱱ ᱠᱟᱜ ᱠᱚᱣᱟ, ᱟᱯᱱᱟᱨ ᱥᱮᱫ ᱠᱷᱚᱱ ᱵᱟᱯᱮ ᱠᱩᱨᱩᱢᱩᱴᱩ ᱟᱠᱟᱫᱼᱟ, ᱵᱟᱯᱮ ᱯᱨᱮᱠᱴᱤᱥ ᱦᱚᱪᱚ ᱟᱠᱟᱫ ᱠᱚᱣᱟ᱾ ᱩᱱᱠᱩ ᱫᱚ ᱰᱟᱭᱨᱮᱠᱴ ᱯᱮ ᱢᱮᱛᱟ ᱠᱚᱣᱟ, "ᱟᱠᱷᱲᱟ ᱨᱮ ᱮᱱᱮᱡ ᱯᱮ᱾" ᱡᱩᱫᱤ ᱡᱟᱣᱟ ᱨᱮᱦᱚᱸ ᱚᱱᱠᱟ ᱜᱮ, ᱡᱩᱫᱤ ᱰᱟᱭᱨᱮᱠᱴ ᱟᱠᱷᱲᱟ ᱨᱮᱠᱚ ᱮᱱᱮᱡ ᱠᱚᱜᱼᱟ, ᱩᱱ ᱦᱤᱞᱳᱜ ᱡᱩᱫᱤ ᱠᱚ ᱮᱱᱮᱡ ᱠᱚᱜᱼᱟ, ᱛᱚ ᱠᱚ ᱮᱱᱮᱡ ᱫᱟᱲᱮ ᱠᱮᱭᱟ? ᱵᱟᱠᱚ ᱮᱱᱮᱡ ᱫᱟᱲᱮ ᱠᱮᱭᱟ᱾ ᱛᱚ ᱚᱱᱟ ᱤᱭᱟᱹᱛᱮ ᱱᱤᱛᱚᱜ ᱫᱚᱨᱠᱟᱨᱚᱜ ᱠᱟᱱᱟ ᱡᱮ ᱟᱵᱚ ᱫᱚ ᱪᱟᱦᱮ ᱡᱟᱣᱟ ᱵᱚᱱ ᱮᱱᱮᱡ, ᱪᱟᱦᱮ ᱵᱟᱵᱚᱱ ᱮᱱᱮᱡ, ᱠᱟᱨᱢᱟ ᱵᱚᱱ ᱮᱱᱮᱡ, ᱪᱟᱦᱮ ᱵᱟᱵᱚᱱ ᱮᱱᱮᱡ, ᱪᱮᱫᱟᱜ ᱥᱮ ᱚᱨᱤᱡᱤᱱᱟᱞᱤ ᱱᱚᱣᱟ ᱫᱚ ᱤᱧᱟᱹᱜ ᱡᱟᱦᱟᱸ ᱛᱤᱱᱟᱹᱜ ᱤᱧ ᱢᱟᱱᱮ ᱵᱟᱰᱟᱭ ᱢᱮᱱᱟᱜ ᱛᱤᱧᱟᱹ, ᱦᱩᱭ ᱫᱟᱲᱮᱭᱟᱜᱼᱟ ᱤᱧ ᱦᱚᱸᱧ ᱵᱷᱩᱞ ᱜᱮᱭᱟ ᱥᱮ ᱪᱮᱫ, ᱢᱮᱱᱠᱷᱟᱱ ᱡᱟᱦᱟᱸ ᱛᱤᱱᱟᱹᱜ ᱤᱧᱟᱹᱜ ᱵᱟᱰᱟᱭ ᱢᱮᱱᱟᱜ ᱛᱤᱧᱟᱹ ᱡᱮ ᱱᱚᱣᱟ ᱠᱟᱨᱢᱟ ᱫᱚ ᱟᱵᱚ ᱥᱟᱱᱛᱟᱞ ᱟᱹᱫᱤᱵᱟᱹᱥᱤᱭᱟᱜ ᱫᱚ ᱵᱟᱝ ᱠᱟᱱᱟ, ᱦᱮᱸ, ᱮᱴᱟᱜ ᱟᱹᱫᱤᱵᱟᱹᱥᱤᱭᱟᱜ ᱠᱟᱱᱟ᱾ ᱛᱚ ᱚᱱᱟ ᱤᱭᱟᱹᱛᱮ ᱱᱚᱣᱟ ᱵᱟᱧᱪᱟᱣ ᱨᱮᱱᱟᱜ ᱫᱚ ᱟᱵᱚ ᱫᱚ ᱞᱟᱹᱠᱛᱤ ᱵᱟᱹᱱᱩᱜᱼᱟ, ᱪᱮᱫᱟᱜ ᱥᱮ ᱱᱚᱣᱟ ᱠᱷᱚᱱ ᱫᱚ ᱟᱵᱚ ᱫᱚ ᱵᱟᱵᱚᱱ ᱩᱨᱩᱢᱚᱜ ᱠᱟᱱᱟ᱾ ᱟᱵᱚ ᱫᱚᱵᱚᱱ ᱩᱨᱩᱢᱚᱜ ᱠᱟᱱᱟ ᱫᱚᱝ ᱮᱱᱮᱡ ᱠᱷᱚᱱ ᱵᱚᱱ ᱩᱨᱩᱢᱚᱜ ᱠᱟᱱᱟ, ᱵᱟᱦᱟ ᱮᱱᱮᱡ ᱠᱷᱚᱱ ᱵᱚᱱ ᱩᱨᱩᱢᱚᱜ ᱠᱟᱱᱟ, ᱥᱚᱦᱨᱟᱭ ᱮᱱᱮᱡ ᱠᱷᱚᱱ ᱵᱚᱱ ᱩᱨᱩᱢᱚᱜ ᱠᱟᱱᱟ, ᱰᱟᱱᱴᱟ ᱮᱱᱮᱡ ᱠᱷᱚᱱ ᱵᱚᱱ ᱩᱨᱩᱢᱚᱜ ᱠᱟᱱᱟ, ᱞᱟᱜᱽᱬᱮ ᱮᱱᱮᱡ ᱠᱷᱚᱱ ᱵᱚᱱ ᱩᱨᱩᱢᱚᱜ ᱠᱟᱱᱟ᱾ ᱛᱚ ᱚᱱᱟ ᱠᱚ ᱵᱟᱧᱪᱟᱣ ᱫᱚᱦᱚ ᱞᱟᱹᱠᱛᱤ ᱠᱟᱱ ᱛᱟᱵᱚᱱᱟ᱾ ᱚᱱᱟ ᱤᱭᱟᱹᱛᱮ ᱞᱟᱹᱠᱛᱤᱜ ᱠᱟᱱᱟ ᱡᱮ ᱡᱟᱦᱟᱸ ᱜᱮ ᱟᱵᱚᱣᱟᱜ ᱯᱚᱨᱚᱵᱽ ᱥᱮᱴᱮᱨᱚᱜᱼᱟ, ᱚᱱᱟ ᱠᱷᱚᱱ ᱞᱟᱦᱟᱨᱮ ᱡᱮᱢᱚᱱ ᱡᱟᱣᱟ ᱞᱟᱹᱜᱤᱫ ᱛᱮ ᱩᱱᱟᱹᱜ ᱟᱵᱚᱨᱮᱱ ᱜᱚ-ᱵᱟᱵᱟ ᱠᱚ ᱠᱩᱨᱩᱢᱩᱴᱩᱭᱮᱫᱼᱟ, ᱚᱱᱠᱟ ᱜᱮ ᱡᱮᱢᱚᱱ ᱩᱱᱠᱩ ᱟᱵᱚ ᱞᱟᱹᱜᱤᱫ ᱠᱚ ᱠᱩᱨᱩᱢᱩᱴᱩᱭ ᱢᱟ, ᱟᱵᱚ ᱪᱮᱫ ᱟᱵᱚᱱ ᱞᱟᱹᱜᱤᱫ ᱠᱚ ᱠᱩᱨᱩᱢᱩᱴᱩᱭ ᱢᱟ᱾ ᱥᱚᱦᱨᱟᱭ ᱦᱤᱡᱩᱜᱼᱟ, ᱥᱚᱦᱨᱟᱭ ᱠᱷᱚᱱ ᱢᱤᱫ ᱦᱟᱯᱛᱟ ᱞᱟᱦᱟ ᱠᱷᱚᱱ, 2 ᱦᱟᱯᱛᱟ ᱞᱟᱦᱟ ᱠᱷᱚᱱ ᱡᱮᱢᱚᱱ ᱛᱟᱞᱟ ᱠᱩᱞᱦᱤ ᱨᱮ ᱢᱤᱫᱴᱮᱱ, ᱪᱮᱛᱟᱱ ᱠᱩᱞᱦᱤ ᱨᱮ ᱢᱤᱫᱴᱮᱱ, ᱞᱟᱛᱟᱨ ᱠᱩᱞᱦᱤ ᱨᱮ ᱡᱮᱢᱚᱱ ᱟᱠᱷᱲᱟ ᱞᱟᱜᱟᱜ, ᱟᱨ ᱚᱸᱰᱮ ᱟᱵᱚᱨᱮᱱ ᱜᱚ-ᱵᱟᱵᱟ ᱡᱮᱢᱚᱱ ᱠᱚ ᱞᱟᱹᱭ ᱟᱵᱚᱱ, ᱠᱩᱲᱤ ᱜᱤᱫᱽᱨᱟᱹ ᱡᱮᱢᱚᱱ ᱠᱚ ᱢᱮᱛᱟ ᱠᱚ ᱢᱟ, "ᱮᱱᱮᱡ ᱯᱮ, ᱵᱟᱯᱮ ᱫᱟᱲᱮᱭᱟᱜᱼᱟ, ᱟᱞᱮ ᱞᱮ ᱢᱮᱛᱟ ᱯᱮᱭᱟ", ᱟᱨ ᱠᱷᱟᱱ ᱟᱠᱚ ᱦᱚᱸ ᱡᱮᱢᱚᱱ ᱞᱟᱦᱟ ᱨᱮᱠᱚ ᱥᱟᱵᱚᱜᱼᱟ ᱜᱚ-ᱵᱟᱵᱟ, ᱟᱨ ᱠᱚ ᱥᱮᱨᱮᱧ, ᱮᱱᱮᱡ ᱠᱚ, ᱚᱠᱟ ᱞᱮᱠᱟ ᱡᱟᱸᱜᱟ ᱠᱚ ᱞᱟᱦᱟᱭᱟ ᱟᱨ ᱠᱚ ᱛᱟᱭᱚᱢᱟ, ᱚᱱᱟ ᱦᱚᱸ ᱡᱮᱢᱚᱱ ᱠᱚ ᱞᱟᱹᱭ, ᱡᱮᱢᱚᱱ ᱱᱤᱛ ᱡᱟᱣᱟ ᱞᱟᱹᱜᱤᱫ ᱛᱮᱠᱚ ᱞᱟᱹᱭᱮᱜᱼᱟ, ᱚᱠᱟ ᱞᱮᱠᱟ ᱛᱤᱱᱟᱹᱜ ᱡᱟᱸᱜᱟ ᱯᱮ ᱞᱟᱦᱟᱭᱟ, ᱛᱤᱱᱟᱹᱜ ᱡᱟᱸᱜᱟ ᱯᱮ ᱛᱟᱭᱚᱢᱟ, ᱚᱱᱟ ᱠᱚ ᱯᱩᱨᱟᱹᱯᱩᱨᱤ ᱮᱠᱫᱚᱢ ᱯᱩᱥᱴᱟᱹᱣ ᱟᱛᱮ ᱱᱤᱛ ᱠᱚ ᱞᱟᱹᱭ ᱟᱠᱚ ᱠᱟᱱᱟ᱾ ᱢᱮᱱᱠᱷᱟᱱ ᱵᱟᱝ, ᱫᱚᱝ, ᱞᱟᱜᱽᱲᱮ, ᱵᱟᱦᱟ, ᱥᱚᱦᱨᱟᱭ ᱞᱟᱹᱜᱤᱫ ᱛᱮᱫᱚ ᱵᱟᱠᱚ ᱞᱟᱹᱭ᱾ ᱟᱹᱰᱤ ᱠᱚᱢ ᱟᱛᱳ ᱨᱮ ᱚᱱᱠᱟ ᱧᱮᱞᱚᱜ ᱠᱟᱱᱟ᱾ ᱛᱚ ᱱᱤᱭᱟᱹ ᱜᱮ ᱛᱮᱦᱮᱧᱟᱜ ᱵᱷᱤᱰᱤᱭᱳ ᱨᱮᱫᱚ ᱛᱟᱦᱮᱸ ᱠᱟᱱᱟ ᱡᱮ ᱡᱟᱦᱟᱸ ᱟᱵᱚ ᱞᱟᱹᱜᱤᱫ ᱞᱟᱹᱠᱛᱤ ᱵᱟᱹᱱᱩᱜᱼᱟ, ᱚᱱᱟ ᱞᱟᱹᱜᱤᱫ ᱛᱮᱫᱚ ᱟᱵᱚᱨᱮᱱ ᱜᱚ-ᱵᱟᱵᱟ ᱟᱹᱰᱤ ᱡᱟᱹᱥᱛᱤ ᱠᱚ ᱩᱥᱠᱩᱨᱮᱫ ᱵᱚᱱᱟ, ᱟᱹᱰᱤ ᱡᱟᱹᱥᱛᱤ ᱠᱚ ᱢᱮᱛᱟ ᱵᱚᱱ ᱠᱟᱱᱟ, "ᱢᱟ, ᱢᱟ", ᱢᱮᱱᱠᱷᱟᱱ ᱡᱟᱦᱟᱸ ᱟᱵᱚᱣᱟᱜ ᱞᱟᱹᱠᱛᱤ ᱢᱮᱱᱟᱜᱼᱟ, ᱚᱱᱟ ᱞᱟᱹᱜᱤᱫ ᱛᱮᱫᱚ ᱵᱟᱠᱚ ᱢᱮᱛᱟ ᱵᱚᱱ ᱠᱟᱱᱟ᱾ ᱛᱚ ᱚᱱᱟ ᱤᱭᱟᱹᱛᱮ ᱟᱵᱚᱣᱟᱜ ᱟᱹᱨᱤᱪᱟᱹᱞᱤ ᱢᱟᱞᱚᱴᱚᱜ ᱨᱮᱫᱚ ᱟᱵᱚᱨᱮᱱ ᱜᱚ-ᱵᱟᱵᱟ ᱥᱮ ᱥᱮᱬᱟ ᱦᱚᱲᱟᱜ ᱦᱚᱸ ᱟᱹᱰᱤ ᱢᱟᱨᱟᱝ, ᱢᱟᱱᱮ, ᱵᱟᱹᱲᱤᱡ ᱮᱱᱮᱢ ᱢᱮᱱᱟᱜᱼᱟ᱾ ᱮᱱᱮᱢ ᱫᱚ ᱵᱟᱝ, ᱤᱧ ᱢᱮᱱᱟ ᱵᱟᱹᱲᱤᱡ ᱮᱱᱮᱢ ᱢᱮᱱᱟᱜᱼᱟ᱾ ᱩᱱᱠᱩ ᱡᱩᱫᱤ ᱠᱚ ᱢᱚᱱᱮ ᱠᱮᱛᱟ ᱵᱚᱱᱟ, ᱛᱚ ᱯᱟᱞᱮ ᱮᱠᱫᱚᱢ ᱵᱟᱧᱪᱟᱣ ᱠᱚᱜ ᱛᱟᱵᱚᱱ ᱜᱮᱭᱟ᱾ ᱱᱚᱝᱠᱟ ᱡᱮᱢᱚᱱ ᱠᱟᱨᱢᱟ ᱞᱟᱹᱜᱤᱫ ᱛᱮ ᱱᱤᱛ ᱡᱮᱢᱚᱱ ᱠᱚ ᱢᱮᱛᱟ ᱵᱚᱱ ᱠᱟᱱᱟ, "ᱢᱟ ᱞᱟᱦᱟᱜ ᱯᱮ, ᱢᱟ ᱮᱱᱮᱡ ᱯᱮ", ᱥᱮᱛᱟᱜ ᱟᱹᱭᱩᱵ ᱠᱚ ᱢᱮᱛᱟ ᱵᱚᱱ ᱠᱟᱱᱟ, ᱚᱱᱠᱟ ᱜᱮ ᱡᱩᱫᱤ ᱟᱵᱚ ᱡᱩᱫᱤ ᱫᱚᱝ, ᱞᱟᱜᱽᱲᱮ, ᱵᱟᱦᱟ, ᱥᱚᱦᱨᱟᱭ ᱞᱟᱹᱜᱤᱫ ᱛᱮᱠᱚ ᱢᱮᱱ ᱠᱮᱵᱚᱱᱟ, ᱛᱚ ᱱᱤᱦᱟᱹᱛ ᱜᱮ ᱮᱠᱫᱚᱢ ᱵᱟᱧᱪᱟᱣ ᱠᱚᱜ ᱛᱟᱵᱚᱱᱟ ᱟᱨ ᱵᱚᱱ ᱪᱮᱫ ᱫᱟᱲᱮᱭᱟᱜ ᱠᱮᱭᱟ᱾ ᱛᱚ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱱᱤᱛᱟᱜ ᱵᱷᱤᱰᱤᱭᱳ ᱫᱚᱧ ᱢᱩᱪᱟᱹᱫᱮᱜᱼᱟ᱾ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱱᱚᱣᱟ ᱵᱟᱠᱷᱨᱟ ᱛᱮ ᱪᱮᱫ ᱠᱚ ᱵᱮᱱᱟᱣ ᱞᱮᱠᱷᱟᱱ ᱚᱠᱟᱴᱟᱜ ᱵᱷᱤᱰᱤᱭᱳ, ᱚᱱᱟ ᱟᱯᱮ ᱠᱚᱢᱮᱱᱴ ᱠᱟᱛᱮ ᱞᱟᱹᱭ